ᱴᱷᱮᱱ ᱱᱮᱦᱚᱨ ᱢᱮᱱᱟᱜᱼᱟ, ᱱᱚᱣᱟ ᱵᱷᱤᱰᱤᱭᱳ ᱥᱮᱭᱟᱨ ᱯᱮ, ᱟᱸᱡᱚᱢ ᱯᱮ, ᱢᱮᱱᱠᱷᱟᱱ ᱵᱟᱹᱲᱤᱡ ᱟᱜ ᱡᱤᱱᱤᱥ ᱟᱞᱮ ᱠᱚ ᱡᱩᱫᱤ ᱞᱮ ᱨᱚᱲ ᱵᱷᱩᱞ ᱟᱠᱟᱫ ᱠᱷᱟᱡ, ᱛᱚᱵᱮ ᱤᱠᱟᱹ ᱠᱟᱞᱮ ᱯᱮ᱾ ᱟᱨ ᱮᱴᱟᱜᱟᱜ ᱡᱤᱱᱤᱥ ᱟᱞᱚ ᱯᱮ ᱮᱰᱤᱴᱟ᱾ ᱟᱨ ᱱᱚᱣᱟ ᱥᱮᱞᱮᱫ ᱜᱮ ᱟᱞᱮ ᱫᱚ ᱱᱚᱣᱟ ᱵᱷᱤᱰᱤᱭᱳ ᱫᱚᱞᱮ ᱢᱩᱪᱟᱹᱫᱮᱫ ᱠᱟᱱᱟ᱾ ᱛᱚᱵᱮ ᱥᱟᱱᱟᱢ ᱠᱚᱜᱮ ᱡᱚᱦᱟᱨ᱾ ᱦᱮᱸ ᱫᱤᱫᱤ, ᱢᱟᱱᱟᱜ ᱠᱟᱹᱱᱟᱹᱧ, ᱯᱩᱞᱤᱥ ᱴᱷᱮᱱ ᱟᱞᱚᱢ ᱠᱮᱥ ᱞᱮᱭᱟ ᱮᱱᱰ ᱪᱮᱱᱮᱞ ᱠᱚ ᱟᱞᱚᱢ ᱰᱤᱞᱤᱴ ᱢᱟᱲᱟᱝ ᱦᱚᱪᱚᱭ ᱛᱟᱞᱮᱭᱟ᱾ ᱪᱮᱫᱟᱜ ᱥᱮ ᱜᱟᱹᱞᱛᱤ ᱟᱞᱮᱭᱟᱜ ᱠᱟᱱᱟ ᱠᱤ ᱟᱢ ᱢᱤᱫᱴᱮᱱ ᱦᱚᱲ ᱠᱩᱲᱤ ᱦᱚᱛᱮ ᱦᱩᱭ ᱪᱷᱟᱹᱛᱤᱠ ᱡᱟᱹᱛ, ᱮᱴᱟᱜ ᱡᱟᱹᱛ, ᱢᱩᱥᱞᱟᱹ ᱡᱚᱞᱦᱟ ᱠᱚᱲᱟ ᱥᱟᱶ ᱫᱚᱥᱛᱤᱢ ᱵᱮᱱᱟᱣ ᱠᱮᱫᱟ᱾ ᱟᱨ ᱫᱚᱥᱛᱤ ᱵᱮᱱᱟᱣ ᱠᱟᱛᱮ ᱟᱢᱟᱜ ᱵᱷᱤᱰᱤᱭᱳ ᱞᱮ ᱵᱷᱟᱭᱨᱟᱞ ᱠᱮᱫ ᱛᱟᱢᱟ ᱮᱱᱰ ᱠᱟᱹᱦᱤ ᱯᱩᱞᱤᱥ ᱥᱴᱮᱥᱚᱱ ᱠᱚᱨᱮ ᱭᱟ ᱯᱷᱤᱨ ᱠᱟᱹᱦᱤ ᱧᱮᱞ ᱠᱮᱫ ᱛᱟᱢᱟᱞᱮ ᱯᱷᱤᱨ ᱦᱟᱹᱱᱤ ᱫᱟᱬᱟᱱ ᱠᱟᱱᱟᱢ ᱫᱤᱠᱩ ᱠᱚᱲᱟ ᱥᱟᱶᱛᱮ, ᱠᱤᱭᱩᱸᱠᱤ ᱩᱱᱤ ᱵᱮᱪᱢᱮᱴ ᱠᱟᱱ ᱛᱟᱢᱟᱭ, ᱩᱱᱤ ᱵᱮᱪᱢᱮᱴ ᱮᱱᱰ ᱫᱚᱥᱛᱤ ᱠᱟᱱ ᱛᱟᱢᱟᱭ᱾ ᱛᱚ ᱟᱢᱟᱜ ᱵᱷᱤᱰᱤᱭᱳ ᱵᱮᱱᱟᱣ ᱠᱟᱛᱮ ᱜᱟᱞᱟᱛ ᱞᱮ ᱠᱟᱹᱢᱤ ᱠᱮᱫᱟ, ᱵᱷᱟᱭᱨᱟᱞ ᱠᱮᱫᱟᱞᱮ ᱥᱮ ᱵᱟᱝ? ᱛᱚ ᱟᱢᱟᱜ ᱥᱳᱪ ᱫᱚ ᱱᱤᱭᱟᱹ ᱠᱟᱱᱟ ᱠᱤ ᱵᱚᱞᱮ ᱤᱧ ᱫᱤᱠᱩ ᱠᱚᱲᱟ ᱠᱚᱜᱮ ᱫᱚᱥᱛᱤᱧ ᱵᱮᱱᱟᱣ ᱠᱚᱣᱟ, ᱦᱚᱲ ᱠᱚᱲᱟ ᱫᱚ ᱵᱟᱝ? ᱪᱮᱫᱟᱜ ᱦᱚᱲ ᱠᱚᱲᱟ ᱨᱮᱫᱚ ᱟᱢᱟᱜ ᱵᱮᱪ ᱨᱮᱫᱚ ᱵᱟᱠᱚ ᱯᱟᱲᱦᱟᱜ ᱠᱟᱱ ᱛᱟᱦᱮᱸ ᱢᱤᱫᱴᱮᱱ ᱦᱚᱸ, ᱭᱟ ᱯᱷᱤᱨ ᱦᱚᱲ ᱠᱚᱲᱟ ᱫᱚ ᱵᱟᱠᱚ ᱫᱚᱥᱛᱤᱜ ᱠᱟᱱ ᱛᱟᱦᱮᱸ ᱟᱢ ᱴᱷᱮᱱ ᱫᱚ ᱢᱤᱫᱴᱮᱱ ᱦᱚᱲ ᱦᱚᱸ᱾ ᱟᱢ ᱡᱚ ᱟᱞᱮ ᱱᱤᱛᱚᱜ ᱵᱮᱠᱩᱯ ᱮᱢ ᱵᱮᱱᱟᱣ ᱞᱮᱭᱟ ᱠᱤ ᱦᱮᱸ ᱩᱱᱤ ᱫᱚ ᱤᱧ ᱨᱮᱱ ᱵᱮᱪᱢᱮᱴ ᱠᱟᱱᱟᱭ ᱭᱟ ᱯᱷᱤᱨ ᱤᱧ ᱨᱮᱱ ᱯᱷᱨᱮᱱᱰ ᱠᱟᱱᱟᱭ, ᱢᱤᱫ ᱠᱞᱟᱥ ᱞᱮ ᱯᱟᱲᱦᱟᱜ ᱠᱟᱱ ᱛᱟᱦᱮᱸ ᱥᱮ ᱵᱟᱝ? ᱛᱚ ᱵᱚᱭᱦᱟ ᱠᱚ, ᱟᱯᱮ ᱪᱮᱫ ᱯᱮ ᱦᱩᱫᱤᱥ ᱮᱫᱟ ᱢᱚᱧᱡᱩ ᱢᱩᱨᱢᱩᱣᱟᱜ ᱵᱟᱨᱮᱛᱮ? ᱪᱮᱫᱟᱜ ᱥᱮ ᱩᱱᱟᱹᱜ ᱫᱤᱱ ᱵᱟᱫ ᱨᱤᱯᱞᱟᱭ ᱵᱷᱤᱰᱤᱭᱳ ᱦᱮᱡ ᱮᱱ ᱛᱮ ᱟᱨᱮ ᱟᱹᱜᱩ ᱟᱠᱟᱫ ᱛᱟᱵᱚᱱᱟ᱾ ᱡᱟᱵ ᱛᱟᱠ ᱡᱤᱛᱠᱟᱹᱨ ᱯᱷᱤᱞᱢ ᱠᱷᱚᱱ ᱥᱚᱱᱛᱳᱥ ᱫᱟᱫᱟ ᱵᱟᱭ ᱚᱨ ᱩᱰᱩᱝ ᱞᱮᱠᱷᱟᱡ ᱨᱤᱫᱟᱹ ᱨᱚᱫᱮ ᱠᱟᱠᱲᱟ ᱞᱮᱠᱟ ᱨᱮᱵᱮ ᱨᱮᱵᱮ, ᱛᱚᱵᱮ ᱯᱟᱥᱮᱡ ᱨᱤᱯᱞᱟᱭ ᱵᱷᱤᱰᱤᱭᱳ ᱵᱟᱭ ᱟᱹᱜᱩ ᱠᱮᱭᱟ᱾ ᱪᱮᱫᱟᱜ ᱥᱮ ᱩᱱᱤᱭᱟᱜ ᱵᱚᱛᱚᱨ ᱛᱟᱦᱮᱱᱟ ᱠᱤ ᱤᱧ ᱨᱤᱯᱞᱟᱭ ᱵᱷᱤᱰᱤᱭᱳᱧ ᱟᱹᱜᱩ ᱞᱮᱠᱷᱟᱡ ᱟᱨᱦᱚᱸ ᱪᱮᱫ ᱞᱮᱠᱟ ᱵᱟᱣᱟᱞᱚᱜᱼᱟ ᱥᱮ ᱵᱟᱝ? ᱛᱚ ᱵᱟᱣᱟᱞ ᱢᱟ ᱵᱟᱣᱟᱞ ᱪᱩᱠᱟᱹᱣ, ᱟᱨ ᱵᱟᱲᱟᱭ ᱦᱚᱸᱠᱚ ᱵᱟᱲᱟᱭ ᱪᱩᱠᱟᱹᱣ ᱠᱮᱫ ᱢᱮ᱾ ᱱᱤᱭᱟᱹ ᱫᱩᱱᱤᱭᱟᱹ ᱨᱮ ᱚᱠᱚᱭ ᱦᱚᱸ ᱱᱤᱛᱚᱜ ᱵᱟᱠᱚ, ᱪᱮᱫ ᱠᱚ ᱢᱮᱱᱟ, ᱵᱟᱠᱚ ᱵᱤᱥᱣᱟᱥᱚᱜᱼᱟ ᱟᱢᱟᱜ ᱵᱟᱛ ᱨᱮ᱾ ᱪᱮᱫᱟᱜ ᱥᱮ ᱡᱟᱵ ᱟᱢ ᱵᱟᱹᱲᱤᱡ ᱵᱟᱢ ᱠᱟᱹᱢᱤ ᱟᱠᱟᱫ ᱛᱟᱦᱮᱸᱫ, ᱡᱟᱵ ᱟᱢᱨᱮᱱ ᱩᱱᱤ ᱵᱮᱪᱢᱮᱴ ᱠᱟᱱ ᱛᱟᱢᱟᱭ ᱭᱟ ᱯᱷᱤᱨ ᱯᱷᱨᱮᱱᱰ ᱠᱟᱱ ᱛᱟᱢᱟᱭ, ᱛᱚ ᱟᱢ 5-6 ᱫᱤᱱ ᱠᱮ ᱟᱱᱫᱟᱨ, 1 ᱥᱚᱯᱛᱟᱦ ᱠᱮ ᱟᱱᱫᱟᱨ ᱜᱮ ᱟᱢᱟᱜ ᱨᱤᱯᱞᱟᱭ ᱵᱷᱤᱰᱤᱭᱳ ᱦᱮᱡ ᱠᱚᱜᱼᱟ᱾ ᱪᱮᱫᱟᱜ ᱥᱮ ᱮᱴᱟᱜ ᱦᱚᱲ ᱩᱯᱚᱨ ᱨᱮ ᱟᱹᱣᱲᱤᱱᱟᱜ ᱟᱨᱳᱯᱮᱢ ᱞᱟᱜᱟᱣ ᱠᱷᱟᱱ, ᱛᱚ ᱟᱹᱰᱤ ᱟᱭᱢᱟ ᱦᱚᱲ ᱫᱩᱠ ᱭᱟ ᱯᱷᱤᱨ ᱤᱧ ᱦᱚᱸ ᱫᱩᱠ ᱤᱧ ᱟᱹᱭᱠᱟᱹᱣᱟ᱾ ᱤᱧ ᱩᱯᱚᱨ ᱨᱮ ᱡᱟᱦᱟᱸᱭ ᱟᱹᱣᱲᱤᱱᱟᱜ ᱵᱷᱤᱰᱤᱭᱳ ᱠᱚ ᱯᱨᱚᱪᱟᱨ ᱛᱤᱧ ᱠᱷᱟᱱ, ᱱᱩᱭ ᱠᱚᱲᱟ ᱦᱟᱹᱱᱤ ᱠᱚᱲᱟᱭ ᱜᱚᱡ ᱠᱮᱫᱮᱭᱟ, ᱡᱷᱟᱜᱽᱲᱟ ᱠᱮᱫᱮ, ᱛᱟᱯᱟᱢ ᱠᱮᱫᱮᱭᱟ, ᱫᱩᱞᱟᱹᱲ ᱫᱟᱭ, ᱛᱚ ᱚᱱᱟ ᱨᱮᱫᱚ ᱤᱧ ᱦᱚᱸ ᱫᱩᱠ ᱤᱧ ᱟᱹᱭᱠᱟᱹᱣᱟ, ᱪᱮᱫᱟᱜ ᱤᱧ ᱟᱹᱰᱤ ᱯᱮ ᱵᱟᱫᱱᱟᱢ ᱫᱤᱧ, ᱤᱧ ᱨᱮᱱ ᱯᱷᱨᱮᱱᱰ ᱠᱟᱱᱟ ᱱᱩᱭ ᱫᱚ, ᱥᱮ ᱵᱟᱝ? ᱛᱚ ᱟᱢ ᱩᱱᱨᱮ ᱨᱤᱯᱞᱟᱭ ᱵᱷᱤᱰᱤᱭᱳ ᱵᱟᱢ ᱟᱹᱜᱩ ᱞᱮᱫᱟ᱾ ᱛᱚ ᱥᱟᱹᱵᱤᱛ ᱫᱚ ᱱᱤᱭᱟᱹ ᱜᱮ ᱦᱩᱭᱩᱜ ᱠᱟᱱᱟ ᱠᱤ ᱟᱢ ᱩᱱᱤ ᱨᱮᱱ ᱜᱟᱨᱞᱯᱷᱨᱮᱱᱰ ᱠᱟᱱᱟᱢ ᱟᱨ ᱩᱱᱤ ᱟᱢ ᱡᱟᱶᱟᱭ ᱠᱟᱱ ᱜᱮᱭᱟ᱾ ᱡᱚ ᱱᱤᱭᱟᱹ ᱯᱷᱟᱞᱛᱩ ᱠᱟ ᱨᱤᱯᱞᱟᱭ ᱵᱷᱤᱰᱤᱭᱳᱢ ᱟᱹᱜᱩ ᱠᱟᱫᱟ, ᱡᱟᱦᱟᱸ ᱫᱚ ᱟᱵᱚᱣᱟᱜ ᱥᱚᱢᱟᱡᱽ ᱨᱮ ᱦᱚᱲ ᱵᱚᱞᱮ ᱵᱮᱠᱩᱯᱮᱢ ᱵᱩᱡᱷᱟᱹᱣ ᱞᱮᱭᱟ, ᱡᱟᱦᱟᱸ ᱫᱚ ᱟᱢ ᱟᱹᱰᱤ ᱢᱚᱡᱽ ᱢᱚᱡᱽ ᱥᱚᱢᱟᱡᱽ ᱨᱮᱱᱟᱜ ᱥᱮᱨᱮᱧ ᱮᱢ ᱥᱮᱨᱮᱧ ᱠᱟᱜ ᱛᱟᱵᱚᱱ᱾ ᱛᱚ ᱟᱞᱮ ᱫᱚ ᱵᱮᱠᱩᱯ ᱵᱟᱞᱮ ᱵᱮᱱᱟᱜᱼᱟ, ᱪᱮᱫᱟᱜ ᱥᱮ ᱟᱢᱟᱜ ᱥᱟᱱᱟᱢ ᱞᱮ ᱵᱩᱡᱷᱟᱹᱣ ᱧᱟᱢ ᱠᱮᱫ ᱛᱟᱢᱟ ᱟᱨ ᱞᱮ ᱵᱟᱲᱟᱭ ᱠᱮᱫᱟ ᱠᱤ ᱟᱢᱟᱜ ᱵᱮᱠᱜᱨᱟᱣᱩᱱᱰ ᱪᱮᱫ ᱞᱮᱠᱟ ᱢᱮᱱᱟᱜᱼᱟ᱾ ᱛᱚ ᱜᱟᱛᱮ ᱠᱚ, ᱢᱚᱧᱡᱩ ᱢᱩᱨᱢᱩᱣᱟᱜ ᱵᱟᱨᱮᱛᱮ ᱪᱮᱫ ᱨᱟᱭ ᱢᱮᱱᱟᱜ ᱛᱟᱯᱮᱭᱟ, ᱯᱞᱤᱡᱽ ᱠᱚᱢᱮᱱᱴ ᱠᱟᱛᱮ ᱞᱟᱹᱭ ᱛᱟᱵᱚᱱ ᱯᱮ ᱟᱨ ᱵᱷᱤᱰᱤᱭᱳ ᱠᱚ ᱥᱮᱭᱟᱨ ᱛᱟᱵᱚᱱ ᱯᱮ᱾ ᱢᱚᱧᱡᱩ ᱢᱩᱨᱢᱩ ᱠᱚ ᱵᱟᱭᱠᱚᱴ ᱠᱟᱨᱳ, ᱵᱟᱭ ᱵᱟᱭ, ᱞᱮᱸᱜᱟ ᱛᱤ ᱥᱮ ᱛᱷᱟᱯᱟ ᱢᱟᱨᱳ᱾ Thank you so much. ᱱᱚᱣᱟ ᱵᱷᱤᱰᱤᱭᱳ ᱨᱮ ᱚᱠᱟᱴᱟᱜ ᱵᱚᱱ ᱧᱮᱞᱮᱫ ᱠᱟᱱ, ᱱᱩᱭ ᱫᱚ ᱤᱧ ᱨᱮᱱ ᱵᱮᱪᱢᱮᱴ ᱠᱟᱱᱟᱭ᱾ ᱱᱚᱣᱟ ᱵᱷᱤᱰᱤᱭᱳ ᱧᱮᱞ ᱠᱟᱛᱮ ᱫᱚ ᱟᱵᱚ ᱫᱚ ᱵᱟᱵᱚᱱ ᱞᱟᱹᱭ ᱫᱟᱲᱮᱭᱟᱜᱼᱟ ᱵᱚᱞᱮ ᱱᱩᱭ ᱫᱚ ᱤᱧ ᱡᱟᱶᱟᱭ ᱠᱟᱱᱟ ᱥᱮ ᱢᱩᱥᱞᱟᱹ ᱡᱟᱶᱟᱭ ᱠᱟᱱᱟᱭ ᱥᱮ ᱫᱤᱠᱩ ᱡᱟᱶᱟᱭ ᱠᱟᱱᱟ᱾ ᱱᱚᱣᱟ ᱡᱤᱱᱤᱥ ᱫᱚ ᱥᱟᱨᱟᱥᱟᱨ ᱜᱟᱞᱟᱛ ᱜᱮᱭᱟ᱾ ᱡᱟᱦᱟᱸᱭ ᱜᱮ ᱚᱠᱚᱭᱴᱟᱜ ᱦᱟᱛᱟᱣ ᱠᱟᱜ, ᱩᱱᱤ ᱫᱚ ᱤᱧ ᱨᱮᱱ ᱫᱩᱥᱢᱟᱱ ᱠᱟᱱ ᱜᱮᱭᱟ᱾ ᱟᱯᱥᱤ ᱫᱩᱥᱢᱟᱱ ᱠᱟᱱ ᱦᱩᱭᱩᱜ ᱜᱮ ᱵᱩᱡᱷᱟᱹᱜ ᱠᱟᱱᱟ, ᱟᱯᱥᱤ ᱫᱩᱥᱢᱟᱱ ᱠᱟᱱ ᱜᱮᱭᱟᱞᱮ᱾ ᱚᱱᱟ ᱤᱭᱟᱹᱛᱮ ᱩᱱᱤ ᱜᱮᱵᱚᱱ ᱠᱩᱞᱤᱭᱮ ᱢᱟ ᱪᱮᱫ ᱠᱟᱱᱟ ᱥᱟᱹᱨᱤ ᱫᱚ ᱟᱨ ᱪᱮᱫ ᱞᱮᱠᱟᱭ ᱧᱮᱞ ᱠᱤᱫᱤᱧᱟ ᱢᱮᱱᱛᱮ᱾ ᱱᱚᱣᱟ ᱚᱠᱟᱴᱟᱜ ᱯᱷᱳᱴᱳ ᱵᱚᱱ ᱧᱮᱞᱮᱫ ᱠᱟᱱ, ᱱᱚᱣᱟ ᱫᱚ ᱟᱞᱮ ᱠᱳᱪᱤᱝ ᱥᱮᱱᱴᱟᱨ ᱠᱷᱚᱡ ᱯᱨᱤ ᱠᱨᱤᱥᱢᱟᱥ ᱜᱮᱫᱟᱨᱤᱝ ᱢᱟᱱᱟᱣ ᱞᱮ ᱪᱟᱞᱟᱣ ᱠᱟᱱ ᱛᱟᱦᱮᱱᱟ᱾ ᱟᱨ ᱱᱩᱭ ᱚᱠᱚᱭᱴᱟᱜ ᱠᱚ ᱤᱱᱰᱤᱠᱮᱴ ᱫᱤ ᱠᱟᱱ, ᱤᱧ ᱡᱟᱶᱟᱭ ᱠᱚ ᱢᱮᱛᱟᱭ ᱠᱟᱱ ᱢᱩᱥᱞᱟᱹ ᱥᱮ ᱡᱩᱞᱦᱟ, ᱱᱚᱣᱟ ᱫᱚ ᱥᱟᱨᱟᱥᱟᱨ ᱜᱟᱞᱟᱛ ᱜᱮᱭᱟ, ᱡᱷᱩᱴ ᱜᱮᱭᱟ᱾ ᱟᱨ ᱨᱳᱥᱴᱟᱨ ᱠᱚᱫᱚ ᱟᱠᱚᱣᱟᱜ ᱵᱷᱤᱭᱩᱡᱽ ᱞᱟᱹᱜᱤᱫ ᱛᱮ ᱟᱹᱣᱲᱤ ᱜᱮᱠᱚ ᱫᱚᱥᱮᱧ ᱠᱟᱱᱟ ᱥᱮ ᱥᱚᱢᱟᱡᱽ ᱛᱟᱞᱟᱨᱮ ᱟᱹᱰᱤ ᱵᱟᱹᱲᱤᱡ ᱠᱚ ᱞᱟᱹᱭ ᱥᱚᱫᱚᱨ ᱫᱤᱧ ᱠᱟᱱᱟ᱾ ᱞᱟᱥᱴ ᱨᱮ ᱱᱤᱭᱟᱹ ᱜᱤᱧ ᱢᱮᱱᱟ ᱠᱤ ᱛᱤᱱᱟᱹᱜ ᱵᱷᱤᱰᱤᱭᱳ ᱯᱮ ᱵᱮᱱᱟᱣ ᱠᱟᱜ, ᱩᱱᱠᱩ ᱟᱯᱮ ᱠᱚᱧ ᱱᱮᱦᱚᱨ ᱥᱮ ᱟᱞᱮ ᱞᱮ ᱨᱤᱠᱩᱭᱮᱥᱴ ᱫᱟ ᱠᱤ ᱟᱯᱮ ᱚᱱᱟ ᱠᱚ ᱰᱤᱞᱤᱴ ᱯᱮ, ᱟᱨ ᱵᱟᱯᱮ ᱰᱤᱞᱤᱴ ᱞᱮᱠᱷᱟᱡ ᱫᱚ ᱟᱞᱮ ᱫᱚ ᱠᱟᱱᱩᱱᱤ ᱠᱟᱨᱣᱟᱭ ᱢᱚᱡᱽᱵᱩᱨᱟᱱ ᱟᱞᱮ ᱫᱚᱞᱮ ᱠᱟᱫᱟᱢ ᱞᱮ ᱩᱴᱷᱟᱹᱣᱟ᱾ ᱮᱱᱛᱮ ᱟᱯᱮ ᱫᱚ ᱤᱧᱟᱹᱜ ᱠᱮᱨᱮᱠᱴᱟᱨ ᱯᱮ ᱡᱟᱡᱽ ᱮᱫ ᱛᱤᱧᱟᱹ᱾